ᱳᱨᱮ ᱵᱟᱵ, ᱵᱟᱨᱭᱟ ᱵᱟᱨᱭᱟ ᱛᱮᱠᱚ ᱛᱮᱱ ᱮᱲᱮ ᱚᱰᱚᱠ ᱠᱚᱣᱟ᱾ ᱪᱮᱫᱟᱜ ᱵᱟᱨᱭᱟ ᱛᱮᱞᱮ ᱛᱮᱱ ᱫᱟ? ᱯᱩᱥᱤ ᱡᱮ ᱚᱛᱛᱟᱪᱟᱨ, ᱚᱱᱠᱟᱱ ᱥᱤᱵᱤᱞ ᱥᱤᱵᱤᱞ ᱩᱛᱩ ᱦᱚᱸᱠᱚ ᱡᱚᱢ ᱪᱟᱵᱟᱭᱮᱫ ᱛᱟᱞᱮᱭᱟ ᱢᱟᱥᱮ᱾ ᱪᱮᱫ ᱟᱫᱚᱢ ᱫᱩᱲᱩᱵ ᱛᱷᱤᱨ ᱱᱟ? ᱵᱟᱢ ᱪᱟᱞᱟᱜᱼᱟ ᱦᱩᱲᱩ ᱨᱤᱫ ᱫᱚ? ᱟᱹᱰᱤ ᱜᱚᱥᱚ ᱢᱚᱥᱚ ᱧᱮᱞᱮᱫ ᱢᱮᱭᱟ᱾ ᱵᱟᱝ ᱪᱟᱞᱟᱜ ᱥᱟᱱᱟᱭᱮᱫ ᱞᱤᱧᱟ᱾ ᱪᱮᱫᱟᱜ? ᱢᱟᱸᱫᱟ ᱛᱮ ᱢᱚᱡᱽ ᱵᱟᱹᱧ ᱟᱹᱭᱠᱟᱹᱣ ᱫᱟ ᱤᱧ᱾ ᱢᱩ ᱜᱮ ᱛᱮᱯᱮᱫᱚᱜ ᱠᱟᱱ ᱛᱤᱧᱟ, ᱛᱚ ᱥᱟᱭᱠᱮᱞ ᱪᱟᱞᱟᱣ ᱦᱚᱸ ᱵᱟᱝ ᱥᱟᱱᱟᱭᱮᱫ ᱞᱤᱧᱟ᱾ ᱟᱫᱚ ᱵᱟᱢ ᱪᱟᱞᱟᱜᱼᱟ? ᱡᱳᱨ ᱢᱚᱴ ᱨᱮ ᱟᱹᱜᱩ ᱠᱟᱹᱧ ᱠᱟᱱᱟ᱾ ᱵᱟᱠᱷᱟᱡ ᱫᱚ ᱰᱷᱩᱠᱤ ᱫᱚ ᱵᱟᱵᱚ ᱡᱚᱢᱟ᱾ ᱡᱚᱡᱚᱢ ᱢᱟ ᱥᱟᱱᱟ ᱠᱟᱱ᱾ ᱟᱫᱚ ᱦᱩᱞᱩᱜ ᱦᱚᱲᱚᱝ ᱟᱹᱜᱩᱭ ᱛᱟᱵᱚᱱ ᱢᱮ᱾ ᱫᱮᱱ, ᱫᱮᱱ, ᱯᱚᱭᱥᱟ ᱠᱚ ᱫᱮᱱ᱾ ᱨᱟᱸᱜᱟᱜ ᱠᱟᱱᱮᱢ? ᱨᱟᱸᱜᱟᱣ ᱵᱟᱠᱷᱟᱡ ᱫᱚ ᱵᱟᱹᱧ ᱨᱟᱸᱜᱟᱜᱼᱟ᱾ ᱟᱨ ᱡᱚᱢ ᱥᱮᱫ ᱢᱟ ᱵᱟᱢ ᱨᱟᱸᱜᱟᱜ, ᱡᱚᱢ ᱥᱮᱫ ᱢᱟᱢ ᱞᱟᱦᱟ ᱵᱟᱲᱟᱭᱟ ᱟᱢ ᱜᱮ᱾ 50 ᱴᱟᱠᱟ ᱴᱷᱤᱠ ᱜᱮᱭᱟ? ᱵᱟᱝ ᱥᱟᱢᱵᱲᱟᱣ ᱵᱟᱠᱷᱟᱡ ᱫᱚ᱾ ᱱᱚᱰᱮ ᱥᱟᱢᱵᱲᱟᱣ, ᱱᱚᱰᱮ᱾ ᱟᱢ ᱪᱮᱫ ᱵᱚᱠᱟ? ᱟᱹᱰᱤ ᱡᱳᱨ ᱢᱚᱴᱮᱧ ᱦᱮᱡ ᱮᱱᱟ ᱟᱫᱣᱟ ᱪᱟᱣᱞᱮ, ᱟᱨ ᱚᱱᱮ ᱩᱱ ᱦᱤᱞᱳᱜ ᱟᱴᱷᱣᱟᱨ ᱦᱤᱞᱳᱜ ᱤᱭᱟᱹᱧ ᱟᱹᱜᱩ ᱞᱮᱫᱟ, ᱜᱩᱦᱩᱢᱤᱧ ᱟᱹᱜᱩ ᱞᱮᱫᱟ, ᱚᱱᱟ ᱠᱚᱧ ᱤᱫᱤ ᱛᱚᱨᱟᱭᱮᱫᱟ ᱚᱲᱟᱜ᱾ ᱰᱩᱢᱵᱩᱜ ᱰᱷᱤᱠᱤ ᱫᱚ ᱛᱮᱦᱮᱧ ᱫᱚ ᱵᱟᱝ ᱛᱮᱭᱟᱨᱚᱜᱼᱟ, ᱪᱮᱫᱟᱜ ᱵᱟᱝ ᱥᱮ ᱠᱮᱵᱚᱞ ᱢᱟ ᱪᱟᱣᱞᱮ ᱟᱹᱜᱩ ᱦᱩᱭ ᱟᱠᱟᱱ᱾ ᱤᱱᱟᱹ ᱤᱫᱤ ᱦᱩᱭᱩᱜᱼᱟ ᱱᱤᱛᱚᱜ, ᱜᱟᱯᱟ ᱢᱮᱭᱟᱝ ᱥᱮ ᱦᱟᱸᱜ ᱞᱚᱦᱚᱫ ᱵᱟᱲᱟ ᱠᱟᱛᱮ ᱤᱫᱤ ᱦᱩᱭᱩᱜᱼᱟ ᱟᱨ ᱢᱤᱫᱴᱮᱡ ᱢᱤᱞ ᱨᱮ, ᱛᱟᱨᱯᱚᱨᱮ ᱥᱮ ᱦᱟᱸᱜ ᱟᱴᱟ ᱠᱟᱛᱮ ᱛᱮᱭᱟᱨᱚᱜᱼᱟ᱾ ᱥᱟᱭᱠᱮᱞ ᱪᱟᱠᱟ ᱨᱮ ᱵᱟᱦᱟ ᱠᱚᱵᱤ, ᱠᱚᱸᱰᱦᱟ, ᱟᱹᱞᱩ ᱟᱨ ᱢᱤᱫᱴᱮᱡ ᱵᱟᱦᱟ᱾ ᱫᱤᱠᱩᱣᱟᱜ ᱵᱟᱯᱞᱟ ᱫᱚᱝ ᱥᱚᱜᱚᱭ ᱥᱩᱭᱮᱴᱟᱨ ᱠᱚ ᱛᱤᱧ, ᱥᱩᱭᱮᱴᱟᱨ ᱫᱚ ᱵᱟᱹᱧ ᱦᱚᱨᱚᱜ ᱞᱮᱫᱟ ᱟᱨᱠᱤ, ᱱᱤᱛᱚᱜ ᱡᱷᱟᱠᱟ ᱨᱮᱱᱟᱜ ᱠᱤᱪᱷᱩ ᱥᱟᱢᱟᱱ ᱦᱮᱱᱟᱜᱼᱟ ᱛᱚ, ᱚᱱᱟ ᱞᱟᱹᱜᱤᱫ ᱛᱮ ᱡᱷᱟᱠᱟ ᱨᱮᱫᱚ ᱵᱟᱹᱧ ᱫᱚᱦᱚ ᱠᱟᱫᱟ᱾ ᱢᱤᱫᱴᱮᱡ ᱠᱚᱲᱟᱭ ᱯᱷᱳᱱ ᱟᱹᱫᱤᱧᱟ, ᱢᱮᱛᱟᱹᱧ ᱠᱟᱱᱟᱭ, "ᱵᱨᱤᱡᱽ ᱥᱮᱫ ᱦᱤᱡᱩᱜ ᱢᱮ, ᱰᱚᱢᱠᱷᱟᱹᱲᱤ ᱵᱨᱤᱡᱽ ᱦᱤᱡᱩᱜ ᱢᱮ᱾" ᱛᱚ ᱤᱧ ᱦᱚᱸ ᱛᱷᱚᱲᱟᱧ ᱵᱮᱠ ᱦᱮᱡ ᱮᱱᱟ, ᱨᱩᱣᱟᱹᱲ ᱮᱱᱟᱹᱧ᱾ ᱛᱚ ᱥᱮᱨᱮᱧ ᱯᱮ ᱟᱸᱡᱚᱢ ᱧᱟᱢᱮᱫ ᱜᱮᱭᱟ ᱯᱟᱥᱮᱡ, ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱩᱭ ᱠᱚᱲᱟᱧ ᱧᱟᱢ ᱠᱮᱫᱮᱭᱟ, ᱛᱮᱦᱮᱧ ᱵᱷᱚᱡᱽ ᱮ ᱡᱚᱢ ᱦᱚᱪᱚᱧᱟ ᱥᱮ ᱵᱟᱝ, ᱫᱤᱠᱩᱣᱟᱜ ᱵᱷᱚᱡᱽ᱾ ᱪᱮᱫ ᱟᱫᱚᱢ ᱞᱟᱹᱭᱫᱟ, ᱡᱚᱢ ᱦᱚᱪᱚᱧᱟ ᱥᱮ ᱵᱟᱝ? ᱦᱮᱸ, ᱚᱵᱚᱥᱥᱳᱭ᱾ ᱛᱮᱦᱮᱧ ᱠᱚ ᱵᱷᱚᱡᱽ ᱫᱟ? ᱪᱮᱫ ᱛᱮ? ᱦᱟᱹᱠᱩ, ᱵᱚᱨᱛᱚᱢᱟᱱ ᱫᱚ ᱦᱟᱹᱠᱩ ᱛᱮᱜᱮ ᱪᱟᱞᱟᱜ ᱠᱟᱱᱟ᱾ ᱫᱤᱠᱩ ᱵᱟᱯᱞᱟ ᱠᱟᱱᱟ ᱛᱚ, ᱦᱚᱲ ᱵᱟᱯᱞᱟ ᱫᱚ ᱥᱩᱠᱨᱤ ᱡᱤᱞ ᱦᱩᱭ ᱠᱚᱜᱼᱟ, ᱮᱠᱪᱩᱭᱮᱞᱤ᱾ ᱴᱷᱤᱠ ᱜᱮᱭᱟ, ᱪᱮᱥᱴᱟ ᱦᱩᱭᱩᱜ ᱠᱟᱱᱟ᱾ ᱡᱩᱫᱤ ᱫᱤᱠᱩᱣᱟᱜ ᱵᱷᱚᱡᱽ ᱡᱚᱢᱤᱧ ᱢᱮᱱ ᱞᱮᱫᱟ, ᱠᱤᱱᱛᱩ ᱵᱟᱝ ᱦᱩᱭ ᱞᱮᱱᱟ᱾ ᱵᱟᱹᱦᱩᱭ ᱯᱷᱳᱱ ᱠᱮᱫᱟ ᱚᱱᱟ ᱥᱚᱢᱚᱭ, ᱩᱱ ᱡᱚᱠᱷᱟᱡ ᱛᱚ ᱤᱧ ᱦᱚᱧ ᱦᱮᱡ ᱜᱚᱫ ᱞᱮᱱᱟ ᱚᱲᱟᱜ᱾ ᱦᱮᱡ ᱵᱟᱲᱟ ᱠᱟᱛᱮ ᱱᱚᱜᱼᱚᱭ ᱟᱴᱟ ᱠᱚ ᱥᱤᱯᱤ ᱵᱟᱲᱟ ᱠᱟᱛᱮ ᱯᱤᱴᱷᱟᱹ ᱨᱤᱫ ᱤᱧ ᱫᱷᱩᱨᱟᱹᱣ ᱠᱟᱱᱟ ᱱᱤᱛᱚᱜ᱾ ᱟᱨ ᱩᱛᱩ ᱫᱚ ᱦᱩᱭ ᱠᱟᱱᱟ ᱜᱩᱰᱩ ᱡᱤᱞ᱾ ᱟᱞᱮ ᱫᱚ ᱜᱩᱰᱩ ᱫᱚ ᱟᱹᱰᱤ ᱫᱤᱱᱟᱹᱢ ᱦᱤᱞᱳᱜ ᱜᱮᱞᱮ ᱡᱚᱢ ᱵᱟᱲᱟᱭᱮᱫ ᱠᱚᱣᱟ, ᱱᱮᱛᱟᱨ ᱦᱚᱸ ᱤᱧ ᱵᱟᱵᱟ ᱜᱮᱭ ᱜᱚᱡ ᱵᱟᱲᱟ ᱜᱚᱫᱮᱫ ᱠᱚᱣᱟ᱾ ᱛᱚ ᱜᱩᱰᱩ ᱡᱤᱞ ᱥᱟᱛᱮ ᱯᱤᱴᱷᱟᱹ ᱜᱮᱞᱮ ᱡᱚᱢᱟ ᱦᱟᱸᱜ᱾ ᱳᱨᱮ ᱵᱟᱵ, ᱵᱟᱨᱭᱟ ᱵᱟᱨᱭᱟ ᱛᱮᱠᱚ ᱛᱮᱱ ᱮᱲᱮ ᱩᱰᱩᱠ ᱠᱚᱣᱟ᱾ ᱪᱮᱫᱟᱜ ᱵᱟᱨᱭᱟ ᱛᱮᱞᱮ ᱛᱮᱱ ᱫᱟ? ᱯᱩᱥᱤ ᱡᱮ ᱚᱛᱛᱟᱪᱟᱨ, ᱚᱱᱠᱟᱱ ᱥᱤᱵᱤᱞ ᱥᱤᱵᱤᱞ ᱩᱛᱩ ᱦᱚᱸᱠᱚ ᱡᱚᱢ ᱪᱟᱵᱟᱭᱮᱫ ᱛᱟᱞᱮᱭᱟ᱾ ᱢᱟᱥᱮ ᱪᱮᱫ ᱞᱮᱠᱟ ᱧᱮᱞᱚᱜ ᱠᱟᱱᱟ? ᱯᱟᱸᱪᱴᱤ ᱯᱤᱴᱷᱟᱹᱧ ᱦᱟᱛᱟᱣ ᱠᱮᱫᱟ, ᱯᱟᱸᱪᱴᱤᱧ ᱡᱚᱢ ᱠᱟᱜ ᱞᱟᱹᱜᱤᱫ᱾ ᱤᱧ ᱫᱚ ᱯᱤᱴᱷᱟᱹᱧ ᱡᱚᱢ ᱮᱫᱟ ᱟᱨ ᱤᱧ ᱵᱟᱵᱟ ᱫᱚ ᱫᱟᱠᱟᱭ ᱡᱚᱢ ᱮᱫᱟ᱾ ᱯᱤᱴᱷᱟᱹ ᱵᱟᱭ ᱠᱩᱥᱤ ᱵᱟᱲᱟᱜᱼᱟ ᱩᱱᱟᱹᱜ, ᱛᱚ ᱯᱤᱴᱷᱟᱹ ᱵᱟᱭ ᱡᱚᱢ ᱮᱫᱟ ᱩᱱᱤ ᱫᱚ᱾ ᱡᱟᱜᱮ ᱢᱤᱫᱴᱮᱡ ᱜᱟᱱᱮ ᱡᱚᱢᱟ ᱟᱨ ᱤᱧ ᱫᱚ ᱯᱟᱸᱪ ᱪᱷᱚᱴᱤᱧ ᱡᱚᱢᱟ᱾ ᱤᱧᱟᱹᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ, ᱟᱨ ᱜᱟᱯᱟ ᱵᱚᱱ ᱧᱟᱯᱟᱢᱚᱜᱼᱟ ᱦᱟᱸᱜ ᱟᱹᱞᱩ ᱜᱚᱰᱟ ᱨᱮ᱾ ᱟᱫᱚ ᱟᱢ ᱫᱚ ᱟᱹᱞᱩ ᱜᱚᱰᱟ ᱨᱮᱫᱚ ᱪᱮᱫ ᱮᱢ ᱪᱤᱠᱟᱹᱭᱮᱫᱟ? ᱧᱮᱞ ᱫᱟᱹᱧ, ᱟᱹᱞᱩ ᱛᱤᱱ ᱛᱤᱛᱤᱡ ᱫᱟᱨᱮ ᱟᱠᱟᱱᱟ᱾ ᱪᱟᱞᱟᱜ ᱢᱮ ᱛᱚ, ᱚᱲᱟᱜ ᱛᱮ ᱪᱟᱞᱟᱜ ᱢᱮ ᱛᱚ᱾ ᱪᱮᱫᱟᱜ ᱤᱧ ᱪᱟᱞᱟᱜᱼᱟ? ᱪᱟᱞᱟᱜ ᱟᱹᱧ, ᱫᱟᱠᱟᱧ ᱡᱚᱢᱟ᱾ ᱫᱩ, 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 ᱫᱩ᱾ ᱠᱟᱹᱢᱤ ᱦᱚᱪᱚᱧ ᱢᱮ ᱤᱧ᱾ ᱪᱟᱞᱟᱜ ᱢᱮ ᱫᱩ᱾ ᱤᱧ ᱱᱚᱱᱛᱮᱧ ᱠᱟᱹᱢᱤ ᱠᱟᱱᱟ ᱟᱨ ᱱᱚᱰᱮ ᱤᱧ ᱴᱷᱮᱡ ᱰᱤᱥᱴᱟᱵ ᱮ ᱦᱮᱡ ᱟᱠᱟᱫᱤᱧᱟ᱾ ᱟᱹᱞᱩ ᱜᱚᱰᱟ ᱨᱮ ᱟᱹᱞᱩ ᱦᱟᱥᱟᱣᱟᱜ ᱦᱩᱭᱩᱜ ᱠᱟᱱᱟ ᱛᱮᱦᱮᱧ ᱫᱚ᱾ ᱦᱟᱸᱰᱮ, ᱦᱟᱸᱰᱮ᱾ ᱮᱢᱟᱭ ᱢᱮ, ᱛᱷᱚᱲᱟ ᱜᱟᱱ ᱮᱢᱟᱭ ᱢᱮ᱾ ᱠᱚ ᱪᱟᱵᱟᱭ ᱢᱮ ᱥᱩᱫᱷᱩ᱾ ᱛᱷᱚᱲᱟ ᱜᱟᱱ ᱮᱢᱟᱭ ᱢᱮ᱾ ᱩᱱᱤ ᱡᱚᱢ ᱞᱟᱹᱜᱤᱫ ᱩᱱᱤ ᱢᱮᱱᱫᱟ᱾ ᱪᱮᱫ ᱠᱟᱱᱟ, ᱪᱮᱫ ᱠᱟᱱᱟ, ᱪᱮᱫ ᱠᱟᱱᱟ ᱚᱱᱟ? ᱪᱮᱫ ᱠᱟᱱᱟ? ᱪᱮᱫ ᱠᱚ ᱢᱮᱛᱟᱜᱼᱟ? ᱠᱩᱴ᱾ ᱚ, ᱠᱩᱴ ᱱᱟ᱾ ᱢᱤᱫ ᱫᱷᱟᱣ ᱨᱮ ᱡᱚᱢ ᱪᱟᱵᱟᱭ, ᱪᱮᱫ ᱮᱢ ᱢᱮᱱᱫᱟ? ᱟᱨᱦᱚᱸ᱾ ᱵᱮᱱ ᱦᱟᱹᱨᱤ ᱠᱟᱹ, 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 ᱠᱟᱹ᱾ ᱪᱮᱫ ᱠᱟᱱᱟ ᱟᱫᱚ? ᱚᱸᱰᱮᱢ ᱵᱚᱞᱚᱜᱼᱟ, ᱛᱤᱠᱷᱤᱥ ᱢᱚᱡᱽ ᱛᱮ᱾ ᱠᱟᱹᱠᱩ, ᱠᱟᱹᱠᱩ, ᱠᱟᱹᱠᱩ᱾ ᱪᱚᱜᱚᱜ ᱢᱮ᱾ ᱤᱜᱩ ᱟᱭ᱾ ᱪᱚᱜᱚ ᱢᱮᱭᱟ, ᱛᱤᱢ ᱞᱮᱵᱮᱫ ᱠᱟᱫᱤᱧᱟ᱾ ᱟᱹᱜᱩ᱾ ᱦᱮᱭ, ᱟᱵᱮᱱ ᱴᱷᱮᱱ ᱦᱮᱡ ᱠᱟᱛᱮ ᱜᱮ ᱵᱮᱠᱟᱨ᱾ ᱪᱚᱜᱚ ᱢᱮ᱾ ᱟᱹᱞᱩ ᱜᱚᱰᱟ ᱠᱷᱚᱡ ᱠᱮᱵᱚᱞ ᱤᱧ ᱦᱮᱡ ᱮᱱᱟ ᱟᱨ ᱠᱚ ᱢᱮᱛᱟᱹᱧ ᱠᱟᱱᱟ ᱜᱚᱝᱨᱟᱢᱯᱩᱨ ᱪᱟᱞᱟᱜ ᱢᱮ ᱦᱩᱲᱩ ᱤᱛᱟᱹ ᱠᱤᱨᱤᱧ᱾ ᱛᱚ ᱪᱮᱫ ᱤᱧ ᱪᱤᱠᱟᱹᱭᱟ ᱵᱩᱡᱷᱟᱹᱣ ᱵᱟᱹᱧ ᱧᱟᱢ ᱮᱫᱟ ᱱᱤᱛᱚᱜ ᱚ ᱴᱟᱭᱤᱢ ᱨᱮ᱾ ᱦᱟᱱᱛᱮ ᱱᱟᱛᱮᱜ ᱠᱟᱱᱟ᱾ ᱪᱤᱞᱤ ᱠᱟᱱᱟᱭ? ᱯᱮᱭᱟ ᱡᱟᱸᱜᱟ ᱨᱮᱜᱮ᱾ ᱦᱮᱸ, ᱪᱤᱞᱤ ᱯᱮ ᱜᱚᱡ ᱠᱮᱫᱮᱭᱟ ᱱᱩᱭ? ᱟᱵᱟ, ᱛᱷᱚᱲᱟ ᱜᱟᱱ ᱡᱤᱞ ᱦᱟᱸᱜ ᱤᱫᱤ ᱛᱚᱨᱟᱭ ᱢᱮ᱾ ᱜᱷᱤᱨᱮ ᱦᱟᱱᱟᱥᱟ ᱨᱮ, ᱜᱷᱤᱨᱮ ᱦᱟᱱᱟᱥᱟ ᱵᱟᱝᱞᱟᱫᱮᱥ ᱨᱮ ᱠᱚᱭᱮᱠᱴᱤ ᱫᱟᱫᱟ ᱦᱚᱲ ᱛᱮᱠᱚ ᱢᱤᱞᱮ ᱟᱨᱠᱤ ᱛᱩᱭᱩ ᱠᱚ ᱜᱚᱡ ᱠᱮᱫᱮᱭᱟ ᱢᱤᱫᱴᱮᱡ᱾ ᱟᱫᱚ ᱤᱧ ᱵᱟᱵᱟ ᱚᱱᱛᱮ ᱨᱮᱜᱮ ᱛᱟᱦᱮᱸ ᱞᱮᱱᱟ, ᱦᱤᱡᱩᱜ ᱡᱚᱠᱷᱚᱡ ᱤᱧ ᱧᱮᱞ ᱧᱟᱢ ᱠᱮᱫᱮᱭᱟ᱾ ᱛᱚ ᱤᱧ ᱵᱟᱵᱟᱧ ᱢᱮᱛᱟ ᱫᱮᱭᱟ ᱡᱮ ᱛᱷᱚᱲᱟ ᱜᱟᱱ ᱩᱛᱩ, ᱛᱷᱚᱲᱟ ᱜᱟᱱ ᱡᱤᱞ ᱦᱟᱸᱜ ᱤᱫᱤ ᱛᱚᱨᱟᱭ ᱢᱮ ᱚᱲᱟᱜ᱾ ᱚᱲᱟᱜ ᱨᱮᱱ ᱦᱚᱲ ᱫᱚ ᱮᱥᱮ ᱵᱟᱠᱚ ᱠᱩᱥᱤ ᱵᱟᱲᱟᱣᱟᱜᱼᱟ ᱩᱱᱟᱹᱜ ᱫᱚ᱾ ᱛᱚ ᱤᱧ ᱜᱮ ᱟᱹᱰᱤ ᱠᱟᱡᱟᱠ ᱜᱤᱧ ᱡᱚᱢ ᱵᱟᱲᱟᱭ ᱜᱮᱭᱟ ᱛᱩᱭᱩ ᱡᱤᱞ ᱠᱚᱦᱚᱸ᱾ ᱟᱨ ᱱᱤᱛᱚᱜ ᱫᱚᱧ ᱢᱚᱰᱷᱟᱣ ᱠᱟᱱᱟ ᱜᱚᱝᱨᱟᱢᱯᱩᱨ ᱥᱮᱫ᱾ ᱛᱚ ᱦᱟᱢᱡᱟᱯᱩᱨ ᱠᱷᱚᱡ ᱜᱚᱝᱨᱟᱢᱯᱩᱨ ᱪᱟᱞᱟᱜ ᱛᱮ 12 ᱠᱤᱞᱳᱢᱤᱴᱟᱨ ᱦᱮᱱᱟᱜᱼᱟ᱾ ᱤᱧ ᱥᱳᱪ ᱵᱟᱲᱟᱭᱮᱫᱟ ᱥᱟᱭᱠᱮᱞ ᱛᱮᱧ ᱪᱟᱞᱟᱜᱼᱟ ᱥᱮ ᱜᱟᱹᱰᱤ ᱛᱮᱧ ᱪᱟᱞᱟᱜᱼᱟ᱾ ᱥᱟᱭᱠᱮᱞ ᱛᱮᱧ ᱪᱟᱞᱟᱣ ᱞᱮᱱᱠᱷᱟᱡ ᱫᱚ ᱯᱚᱭᱥᱟ 15 ᱴᱟᱠᱟ ᱠᱟᱛᱮ 30 ᱴᱟᱠᱟ ᱠᱷᱚᱨᱪᱟ ᱠᱚᱢᱚᱜ ᱛᱤᱧᱟᱹ, ᱵᱟᱧᱪᱟᱜ ᱛᱤᱧᱟᱹ᱾ ᱟᱨᱠᱤ ᱢᱮᱦᱱᱚᱛ ᱦᱩᱭᱩᱜᱼᱟ ᱛᱷᱚᱲᱟ ᱜᱟᱱ, ᱤᱱᱟᱹᱜᱮ᱾ ᱟᱨ ᱠᱤᱪᱷᱩ ᱫᱩᱨ ᱱᱤᱛᱚᱜ ᱥᱤᱵᱵᱟᱲᱤ ᱮᱞᱟᱠᱟ ᱨᱮ ᱦᱮᱱᱟᱧᱟ᱾ ᱱᱤᱭᱟᱹ ᱢᱟᱴᱷ ᱨᱮᱱ ᱢᱟᱹᱞᱤᱠᱮ ᱛᱟᱦᱮᱸ ᱞᱮᱱᱟ ᱯᱤᱱᱩ ᱵᱟᱹᱵᱩ, ᱩᱱᱤ ᱫᱚᱭ ᱵᱚᱸᱜᱟ ᱛᱟᱞᱟᱣ ᱠᱟᱱᱟ, ᱚᱱᱟ ᱞᱟᱹᱜᱤᱫ ᱛᱮ ᱟᱨ ᱵᱟᱝ ᱦᱩᱭᱩᱜ ᱠᱟᱱᱟ ᱱᱚᱰᱮ ᱮᱱᱮᱡ ᱥᱮᱨᱮᱧ᱾ ᱟᱨ ᱵᱟᱝᱠᱷᱟᱡ ᱫᱚ ᱯᱨᱚᱛᱤ ᱵᱚᱪᱷᱚᱨ ᱜᱮᱞᱮ ᱦᱤᱡᱩᱜ ᱠᱟᱱ ᱛᱟᱦᱮᱱᱚᱜᱼᱟ, ᱧᱮᱞ ᱫᱟᱲᱮᱭᱟᱜ ᱠᱟᱱᱟ ᱯᱮ᱾ ᱵᱮᱥ ᱱᱤᱭᱟᱹᱴᱟᱜ ᱰᱟᱦᱟᱨ ᱫᱚ ᱮᱠᱮᱵᱟᱨᱮ ᱨᱟᱠᱟᱵ ᱠᱟᱱᱟ ᱦᱟᱭ ᱨᱳᱰ, ᱜᱚᱝᱨᱟᱢᱯᱩᱨ ᱦᱟᱭ ᱨᱳᱰ ᱨᱮ᱾ ᱟᱫᱚ ᱚᱱᱟᱛᱮ ᱥᱚᱨᱴᱠᱟᱴ ᱛᱮᱜᱮᱧ ᱪᱟᱞᱟᱜ ᱠᱟᱱᱟ᱾ ᱛᱚ ᱥᱤᱵᱵᱟᱲᱤ ᱩᱞᱤ ᱜᱩᱞᱤ ᱰᱟᱦᱟᱨ ᱛᱮᱧ ᱦᱮᱡ ᱮᱱᱟ ᱟᱨᱤᱧ ᱥᱮᱴᱮᱨ ᱮᱱᱟ ᱱᱤᱛᱚᱜ ᱫᱚ ᱥᱴᱮᱰᱤᱭᱟᱢ, ᱜᱚᱝᱜᱟᱨᱟᱢᱯᱩᱨ ᱥᱴᱮᱰᱤᱭᱟᱢ ᱢᱟᱴᱷ᱾ ᱧᱮᱞ ᱫᱟᱯᱮ ᱛᱤᱱᱟᱹᱜ ᱪᱮᱦᱨᱟ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱱᱤᱭᱟᱹ ᱥᱴᱮᱰᱤᱭᱟᱢ ᱢᱟᱴᱷ ᱨᱮᱫᱚ ᱟᱨᱠᱤ ᱮᱥᱮ ᱵᱚᱞ ᱜᱟᱛᱮ, ᱞᱟᱹᱴᱩ ᱞᱟᱹᱴᱩ ᱵᱚᱞ ᱜᱟᱛᱮ ᱠᱚᱫᱚ ᱵᱟᱝ ᱦᱩᱭ ᱵᱟᱲᱟᱣ ᱠᱟᱱᱟ᱾ ᱤᱧ ᱦᱚᱸ ᱵᱟᱹᱧ ᱵᱟᱲᱟᱭᱟ ᱩᱱᱟᱹᱜ ᱵᱚᱞ ᱜᱟᱛᱮ ᱦᱩᱭ ᱠᱟᱱᱟ ᱥᱮ ᱵᱟᱝ ᱦᱩᱭ ᱠᱟᱱᱟ, ᱞᱮᱠᱤᱱ ᱦᱮᱡ ᱵᱟᱲᱟᱣ ᱠᱟᱹᱱᱟᱹᱧ ᱟᱭᱢᱟ ᱵᱟᱨ᱾ ᱦᱳᱭ, ᱡᱮᱢᱚᱱ ᱧᱮᱞᱚᱜ ᱠᱟᱱᱟ ᱦᱚᱸ ᱚᱱᱛᱮ ᱱᱚᱝᱠᱟ ᱟᱨᱠᱤ ᱵᱮᱲᱦᱟᱭ ᱜᱳᱞ ᱛᱮᱫᱚ ᱵᱟᱠᱚ ᱤᱭᱟᱹ ᱠᱟᱫᱟ, ᱦᱟᱱᱮ ᱦᱟᱱᱛᱮ ᱦᱚᱸ ᱯᱷᱟᱸᱠᱟ ᱜᱮᱭᱟ, ᱦᱟᱱᱠᱟᱡ ᱛᱮ ᱜᱚᱴᱟ ᱯᱷᱟᱸᱠᱟ ᱜᱮᱭᱟ, ᱯᱨᱟᱭ ᱟᱹᱰᱤ ᱞᱟᱹᱴᱩ ᱡᱟᱭᱜᱟ ᱜᱮ ᱯᱷᱟᱸᱠᱟ ᱜᱮᱭᱟ᱾ ᱱᱚᱛᱮ ᱨᱮ ᱛᱟᱦᱮᱱᱟ ᱦᱤᱞᱤ ᱵᱟᱞᱩᱜᱷᱟᱴ ᱟᱨ ᱱᱟᱹ ᱫᱚ ᱥᱤᱫᱷᱟᱹ ᱪᱟᱞᱟᱣ ᱮᱱᱟ, ᱱᱟᱹ ᱰᱟᱦᱟᱨ ᱫᱚ ᱢᱟᱞᱫᱟ᱾ ᱡᱚᱛᱚ ᱠᱷᱚᱱ ᱞᱟᱦᱟᱨᱮ ᱵᱷᱤᱰᱤᱭᱳ ᱧᱟᱢ ᱞᱟᱹᱜᱤᱫ ᱛᱮ ᱤᱧᱟᱹᱜ ᱪᱮᱱᱮᱞ ᱥᱟᱵᱥᱠᱨᱟᱭᱤᱵ ᱠᱟᱹᱛᱤᱧ ᱯᱮ, ᱥᱟᱶᱛᱮ ᱵᱮᱞ ᱟᱭᱠᱚᱱ ᱫᱟᱵᱟᱣ ᱛᱤᱧ ᱯᱮ᱾ ᱛᱚ ᱱᱤᱛᱚᱜ ᱫᱚᱧ ᱢᱚᱰᱷᱟ ᱞᱮᱱ ᱜᱮ ᱫᱚᱠᱟᱱ ᱥᱮᱫ, ᱱᱚᱰᱮᱱᱟᱜ ᱠᱟᱹᱢᱤ ᱠᱚᱫᱚ ᱦᱩᱭ ᱵᱟᱲᱟᱭᱮᱱ ᱛᱤᱧᱟ᱾ ᱛᱚ ᱱᱚᱰᱮ ᱦᱩᱲᱩ ᱤᱛᱟᱹᱧ ᱠᱤᱨᱤᱧ ᱵᱟᱲᱟ ᱠᱮᱫᱟ, ᱱᱤᱛᱚᱜ ᱫᱚ ᱚᱲᱟᱜ ᱥᱮᱫ ᱤᱧ ᱢᱚᱰᱷᱟ᱾ ᱟᱨ ᱚᱱᱛᱮ ᱨᱮ ᱛᱷᱚᱲᱟ ᱱᱮᱴ ᱨᱮᱱᱟᱜ ᱵᱷᱤᱰᱤᱭᱳ ᱟᱯᱞᱳᱰ ᱨᱮᱱᱟᱜ ᱤᱧ ᱜᱷᱟᱴᱟ ᱜᱷᱟᱹᱴᱤᱭᱮᱫ ᱛᱟᱦᱮᱱᱟ᱾ ᱵᱷᱤᱰᱤᱭᱳ ᱟᱯᱞᱳᱰ ᱨᱮᱱᱟᱜ ᱤᱧ ᱜᱷᱟᱴᱟ ᱜᱷᱟᱹᱴᱤᱭᱮᱫ ᱛᱟᱦᱮᱱᱟ, ᱛᱚ ᱛᱷᱚᱲᱟ ᱜᱟᱱ ᱯᱨᱚᱵᱞᱮᱢ ᱧᱚᱜ ᱦᱩᱭ ᱠᱟᱱᱟ, ᱛᱷᱚᱲᱟ ᱚᱱᱟᱛᱮ ᱥᱮᱰ ᱧᱚᱜ ᱤᱧ ᱟᱹᱭᱠᱟᱹᱣ ᱮᱫᱟ, ᱢᱚᱡᱽ ᱵᱟᱹᱧ ᱵᱩᱡᱷᱟᱹᱣ ᱮᱫᱟ᱾ ᱦᱩᱲᱩ ᱤᱛᱟᱹ ᱠᱚ ᱠᱤᱨᱤᱧ ᱵᱟᱲᱟ ᱠᱟᱛᱮ ᱱᱚᱛᱮᱧ ᱦᱮᱡ ᱠᱟᱱᱟ, ᱛᱷᱚᱲᱟ ᱠᱤᱪᱷᱩ ᱵᱟᱨᱜᱟᱨ ᱤᱧ ᱡᱚᱢ ᱠᱟᱜ ᱞᱟᱹᱜᱤᱫ᱾ ᱫᱟᱠᱟ ᱠᱚᱦᱚᱸ ᱨᱮᱸᱜᱮᱡ ᱧᱚᱜ ᱟᱹᱭᱠᱟᱹᱜ ᱠᱟᱱᱟ ᱥᱟᱭᱠᱮᱞ ᱪᱟᱞᱟᱣ ᱪᱟᱞᱟᱣ ᱛᱮ, ᱚᱱᱟᱛᱮᱧ ᱢᱮᱱᱫᱟ ᱛᱷᱚᱲᱟ ᱵᱟᱨᱜᱟᱨ ᱤᱧ ᱡᱚᱢ ᱠᱟᱜ ᱞᱟᱹᱜᱤᱫ᱾ ᱱᱚᱰᱮᱱᱟᱜ ᱵᱟᱨᱜᱟᱨ ᱛᱷᱚᱲᱟ ᱵᱮᱥ ᱪᱮᱦᱨᱟ ᱧᱚᱜ ᱜᱮ ᱥᱤᱵᱤᱞ ᱧᱚᱜᱼᱟ᱾